ᱢᱤᱫᱴᱮᱡ ᱵᱟᱹᱱᱤᱭᱟᱹᱭ ᱢᱮᱛᱟᱣᱫᱤᱧ ᱛᱟᱦᱮᱸᱫ, "तुम लोग सोतार है।" ᱟᱫᱚᱧ ᱢᱮᱛᱟᱭ ᱠᱟᱱᱟ, "Yes, I am a सोतार। एक तार से नहीं, 100 तार से बने हैं।" ᱟᱨ ᱢᱤᱫ ᱫᱤᱱ ᱡᱚᱛᱚ ᱦᱚᱲᱤᱧ ᱮᱵᱷᱮᱱ ᱠᱚᱣᱟ, ᱡᱚᱛᱚ ᱦᱚᱲᱤᱧ ᱡᱟᱜᱣᱟᱨ ᱠᱚᱣᱟ, ᱪᱟᱦᱮ ᱠᱟᱹᱴᱤᱡ ᱠᱚᱲᱟ ᱠᱟᱱ, ᱪᱟᱦᱮ ᱦᱟᱨᱟ ᱜᱚᱫᱚᱜ ᱠᱚᱲᱟ ᱠᱟᱱ, ᱠᱩᱲᱤ ᱯᱤᱪᱷᱮ ᱨᱮ ᱵᱟᱭ ᱫᱟᱹᱲᱟ, ᱢᱮᱞᱟ ᱯᱤᱪᱷᱮ ᱨᱮ ᱵᱟᱭ ᱫᱟᱹᱲᱟ, ᱯᱚᱭᱥᱟ ᱴᱟᱠᱟ ᱯᱤᱪᱷᱮ ᱨᱮᱧ ᱫᱟᱹᱲ ᱦᱚᱪᱚᱭᱮᱭᱟ᱾ ᱟᱨ ᱟᱵᱚᱨᱮ ᱚᱱᱟ ᱡᱩᱞᱩᱱ ᱢᱮᱱᱟᱜᱼᱟ, ᱚᱱᱟ ᱱᱤᱭᱟᱹᱛ ᱢᱮᱱᱟᱜ ᱛᱟᱵᱚᱱᱟ᱾ ᱠᱤᱭᱩᱸᱠᱤ ᱟᱵᱚ ᱢᱤᱫᱴᱮᱡ ᱛᱟᱨ ᱛᱮᱫᱚ ᱵᱟᱝ, 100 ᱛᱟᱨ ᱛᱮᱵᱚᱱ ᱵᱮᱱᱟᱣ ᱠᱟᱱᱟ᱾ ᱟᱨ ᱟᱵᱚ ᱦᱚᱲ ᱠᱚᱲᱟ ᱨᱮ ᱤᱱᱟᱹᱜ ᱯᱟᱣᱟᱨ ᱢᱮᱱᱟᱜᱼᱟ, ᱢᱤᱫᱴᱮᱡ ᱜᱩᱰᱩ ᱞᱟᱹᱜᱤᱫ ᱠᱷᱤᱡᱩᱨ ᱵᱚᱱ ᱦᱩᱲᱟᱹ ᱵᱟᱹᱲᱤ ᱜᱚᱫ ᱠᱟᱜ ᱠᱟᱱᱟ᱾ ᱟᱨ ᱟᱵᱚᱣᱟᱜ ᱠᱮᱨᱤᱭᱟᱨ ᱞᱟᱹᱜᱤᱫ, ᱟᱵᱚᱣᱟᱜ ᱡᱚᱞ ᱡᱚᱝᱜᱚᱞ ᱡᱚᱢᱤᱱ ᱵᱟᱧᱪᱟᱣ ᱞᱟᱹᱜᱤᱫ, ᱟᱵᱚᱨᱮᱱ ᱵᱟᱹᱦᱩ ᱵᱤᱴᱤ ᱦᱚᱯᱚᱱ ᱮᱨᱟ ᱱᱩᱠᱩ ᱵᱟᱧᱪᱟᱣ ᱠᱚ ᱞᱟᱹᱜᱤᱫ ᱪᱮᱫ ᱵᱟᱵᱚᱱ ᱡᱩᱢᱤᱫ ᱫᱟᱲᱮᱭᱟᱜᱼᱟ? ᱟᱫᱚ ᱛᱤᱦᱤᱧ ᱚᱱᱟᱛᱤᱧ ᱢᱮᱱᱟ, ᱡᱟᱹᱥᱛᱤ ᱵᱟᱹᱧ ᱨᱚᱲ ᱛᱟᱵᱚᱱᱟ, ᱟᱨᱦᱚᱸ ᱟᱭᱢᱟ ᱰᱷᱮᱨ ᱟᱵᱚ ᱴᱷᱮᱱ ᱱᱚᱝᱠᱟᱱ ᱵᱩᱫᱽᱫᱷᱤᱡᱤᱵᱤ ᱠᱚ ᱢᱮᱱᱟᱜ ᱠᱚᱣᱟ᱾ ᱚᱱᱟᱛᱮ ᱞᱟᱥᱴ ᱨᱤᱧ ᱢᱮᱱᱟ, ᱫᱮ ᱫᱮᱞᱟ ᱵᱚᱱ ᱡᱚᱛᱚ ᱦᱚᱲ ᱢᱤᱫ ᱫᱷᱟᱣ ᱵᱚᱱ ᱱᱟᱨᱟᱭᱟ᱾ ᱤᱧᱤᱧ ᱢᱮᱱ ᱛᱟᱵᱚᱱᱟ, ᱮᱵᱷᱮᱱ ᱟᱠᱷᱲᱟ ᱡᱤᱛᱠᱟᱹᱨ, ᱟᱯᱮ ᱯᱮ ᱢᱮᱱ ᱛᱟᱵᱚᱱᱟ ᱡᱤᱛᱠᱟᱹᱨ, ᱡᱤᱛᱠᱟᱹᱨ᱾ ᱫᱚᱥᱨᱟᱧ ᱢᱮᱱ ᱛᱟᱵᱚᱱᱟ, ᱡᱟᱭᱜᱟ ᱡᱩᱢᱤ ᱵᱟᱵᱚᱱ ᱟᱹᱠᱷᱨᱤᱧᱟ, ᱟᱯᱮ ᱯᱮ ᱢᱮᱱᱟ ᱵᱟᱵᱚᱱ ᱟᱹᱠᱷᱨᱤᱧᱟ, ᱵᱟᱵᱚᱱ ᱟᱹᱠᱷᱨᱤᱧᱟ᱾ ᱦᱟᱯᱲᱟᱢ ᱠᱚᱣᱟᱜ ᱡᱩᱢᱤ ᱵᱟᱵᱚᱱ ᱟᱹᱠᱷᱨᱤᱧᱟ᱾ ᱴᱷᱤᱠ ᱜᱮᱭᱟ ᱛᱚ? ᱮᱵᱷᱮᱱ ᱟᱠᱷᱲᱟ ᱡᱤᱛᱠᱟᱹᱨ! ᱮᱵᱷᱮᱱ ᱟᱠᱷᱲᱟ ᱡᱤᱛᱠᱟᱹᱨ! ᱮᱵᱷᱮᱱ ᱟᱠᱷᱲᱟ ᱡᱤᱛᱠᱟᱹᱨ! ᱦᱟᱯᱲᱟᱢ ᱠᱚᱣᱟᱜ ᱡᱩᱢᱤ! ᱦᱟᱯᱲᱟᱢ ᱠᱚᱣᱟᱜ ᱡᱩᱢᱤ! ᱡᱟᱭᱜᱟ ᱡᱩᱢᱤ! ᱦᱟᱯᱲᱟᱢ ᱠᱚᱣᱟᱜ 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 ᱡᱩᱢᱤ! ᱟᱹᱰᱤ ᱟᱹᱰᱤ ᱥᱟᱨᱦᱟᱣ, ᱟᱹᱰᱤ ᱟᱹᱰᱤ ᱜᱩᱱ ᱢᱟᱱᱟᱣ ᱡᱚᱦᱟᱨ ᱟᱯᱮ ᱱᱚᱰᱮ ᱦᱤᱡᱩᱜ ᱞᱟᱹᱜᱤᱫ᱾ ᱟᱨ ᱛᱤᱦᱤᱧ ᱫᱚ ᱯᱟᱦᱞᱟ ᱫᱤᱱ ᱠᱟᱱ ᱛᱟᱵᱚᱱᱟ, ᱟᱨ ᱛᱤᱦᱤᱧ ᱫᱚ ᱥᱤᱨᱯ ᱥᱩᱨᱩᱣᱟᱛ ᱠᱟᱱᱟ᱾ ᱟᱵᱷᱤ ᱛᱚ ᱥᱩᱨᱩᱣᱟᱛ ᱠᱟᱱᱟ, ᱟᱵᱷᱤ ᱛᱚ ᱴᱨᱮᱞᱟᱨ ᱟᱨ ᱯᱷᱤᱞᱢ ᱢᱟ ᱵᱟᱹᱠᱤ ᱜᱮᱭᱟ, ᱴᱷᱤᱠ ᱜᱮᱭᱟ? ᱟᱫᱚ ᱱᱚᱣᱟ ᱫᱚ ᱥᱩᱨᱩᱣᱟᱛ ᱠᱟᱱ ᱛᱟᱵᱚᱱᱟ᱾ ᱟᱫᱚ ᱱᱚᱰᱮ ᱛᱤᱱᱟᱹᱜ ᱯᱮ ᱡᱟᱣᱨᱟ ᱟᱠᱟᱱ, ᱡᱚᱛᱚ ᱠᱚ ᱤᱧ ᱥᱮᱫ ᱠᱷᱚᱱ ᱟᱭᱢᱟ ᱟᱭᱢᱟ ᱥᱟᱨᱦᱟᱣ᱾ ᱨᱚᱲ ᱨᱮᱭᱟᱜ ᱟᱭᱢᱟ ᱰᱷᱮᱨ ᱛᱟᱦᱮᱸ ᱠᱟᱱᱟ, ᱢᱮᱱᱠᱷᱟᱱ ᱥᱚᱢᱚᱭ ᱨᱮᱭᱟᱜ ᱚᱵᱷᱟᱵ ᱧᱮᱞ ᱠᱟᱛᱮ ᱱᱚᱰᱮ ᱟᱵᱚ ᱴᱷᱮᱱ ᱟᱭᱢᱟ ᱰᱷᱮᱨ ᱵᱩᱫᱽᱫᱷᱤᱡᱤᱵᱤ, ᱞᱟᱥᱮᱨ ᱦᱟᱛᱟᱝ ᱞᱟᱥᱮᱨ ᱴᱮᱸᱜᱚᱡ ᱢᱮᱱᱟᱜ ᱠᱚᱣᱟ᱾ ᱚᱱᱟ ᱤᱭᱟᱹᱛᱮ ᱢᱟ ᱛᱤᱦᱤᱧᱟᱜ ᱠᱟᱛᱷᱟ ᱫᱚ ᱱᱚᱰᱮ ᱜᱤᱧ ᱢᱩᱪᱟᱹᱫ ᱠᱮᱫᱟ᱾ ᱟᱨ ᱟᱭᱢᱟ ᱟᱭᱢᱟ ᱥᱟᱨᱦᱟᱣ᱾ ᱱᱚᱣᱟ ᱢᱟᱭᱤᱠ ᱤᱧ ᱪᱟᱞᱟᱭ ᱠᱟᱱᱟ ᱵᱤᱱᱚᱭ ᱫᱟ᱾ ᱟᱭᱢᱟ ᱟᱭᱢᱟ ᱥᱟᱨᱦᱟᱣ᱾